ᱛᱚ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱟᱛᱮ ᱨᱳᱢᱟᱱᱴᱤᱠ ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱞᱟ ᱛᱮᱫᱚ ᱚᱱᱠᱟ ᱜᱮᱛᱚ ᱟᱯᱮᱱ ᱡᱩᱨᱤ ᱡᱟᱦᱟᱸ ᱛᱤᱱᱟᱹᱜ ᱦᱟᱢᱮᱥᱟ ᱡᱚᱵᱚᱨᱡᱚᱥᱛᱤ ᱭᱟ ᱡᱚᱵᱚᱨ ᱠᱟᱛᱮ ᱠᱚ ᱢᱟᱱᱟᱭᱮᱫ ᱯᱮᱭᱟ ᱠᱤ ᱵᱚᱞᱮ ᱯᱷᱟᱞᱱᱟ ᱛᱮᱦᱮᱧ ᱫᱤᱱ ᱫᱚ ᱟᱞᱚᱢ ᱪᱟᱞᱟᱜᱼᱟ ᱭᱟ ᱯᱷᱤᱨ ᱜᱟᱯᱟ ᱫᱚ ᱟᱞᱚᱢ ᱪᱟᱞᱟᱜᱼᱟ, ᱥᱮ ᱵᱟᱝ? ᱛᱚ ᱚᱱᱠᱟᱱ ᱜᱷᱟᱹᱲᱤᱡ ᱟᱯᱮ ᱡᱟᱹᱨᱩᱲ ᱨᱩᱠᱟᱹᱜ ᱛᱟᱵᱚᱱ ᱯᱮ ᱟᱨ ᱚᱱᱠᱟᱱ ᱥᱚᱢᱚᱭ ᱨᱮ ᱟᱯᱮ ᱫᱟᱬᱟᱱ ᱟᱞᱚᱯᱮ ᱩᱰᱩᱝᱚᱜᱼᱟ᱾ ᱚᱱᱮ ᱠᱚ ᱢᱮᱱ ᱞᱮᱠᱟ ᱛᱮᱠᱚ ᱵᱷᱟᱜᱽᱣᱟᱱ ᱫᱚ ᱦᱟᱢᱮᱥᱟ ᱟᱢ ᱥᱟᱶ ᱨᱮᱜᱮ ᱛᱟᱦᱮᱱ ᱠᱟᱱᱟ, ᱞᱮᱠᱤᱱ ᱩᱱᱤᱭᱟᱜ ᱵᱟᱛ ᱟᱸᱡᱚᱢ ᱦᱩᱭᱩᱜᱼᱟ, ᱞᱮᱠᱤᱱ ᱵᱟᱭ ᱧᱮᱞ ᱧᱟᱢᱚᱜ ᱠᱟᱱᱟ, ᱞᱮᱠᱤᱱ ᱩᱱᱤ ᱨᱩᱯ ᱛᱮ, ᱦᱚᱲ ᱨᱩᱯ ᱛᱮ ᱭᱟ ᱡᱟᱦᱟᱸᱭ ᱨᱩᱯ ᱛᱮ ᱟᱢ ᱨᱚᱠᱟᱣᱮ ᱟᱨ ᱵᱟᱧᱪᱟᱣ ᱢᱮ ᱞᱟᱹᱜᱤᱫ ᱠᱳᱥᱤᱥᱟ, ᱞᱮᱠᱤᱱ ᱟᱢ ᱵᱟᱢ ᱵᱩᱡᱷᱟᱹᱣ ᱠᱷᱟᱡ ᱫᱚ ᱵᱟᱢ ᱵᱩᱡᱷᱟᱹᱣᱟ, ᱥᱮ ᱵᱟᱝ? ᱛᱚ ᱡᱟᱦᱟᱸ ᱛᱤᱱ ᱜᱷᱟᱹᱲᱤᱡ ᱟᱯᱮ ᱨᱮᱱ ᱡᱩᱨᱤ ᱠᱚ ᱡᱤᱜᱤᱨ ᱠᱟᱛᱮ ᱠᱚ ᱢᱟᱱᱟᱭᱮᱫ ᱯᱮᱭᱟ, ᱦᱟᱢᱮᱥᱟ ᱩᱱᱠᱩ ᱯᱮ ᱤᱜᱱᱳᱨᱮᱫ ᱠᱚᱣᱟ, ᱪᱟᱞᱟᱜ ᱠᱟᱱᱟ ᱯᱮ ᱡᱟᱦᱟᱸ ᱥᱮᱫ ᱜᱮ, ᱠᱳᱭ ᱵᱟᱛ ᱵᱟᱹᱱᱩᱜᱼᱟ᱾ ᱞᱮᱠᱤᱱ ᱡᱟᱦᱟᱸ ᱛᱤᱥ ᱦᱤᱞᱳᱜ ᱯᱩᱨᱟᱹ ᱡᱚᱵᱚᱨᱡᱚᱥᱛᱤ ᱠᱚ ᱢᱟᱱᱟᱭᱮᱫ ᱯᱮᱭᱟ, ᱛᱚ ᱯᱞᱤᱡ ᱩᱱ ᱦᱤᱞᱳᱜ ᱫᱚ ᱵᱟᱛ ᱯᱮ ᱟᱸᱡᱚᱢ ᱛᱟᱵᱚᱱᱟ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱧᱮᱞ ᱠᱟᱛᱮ ᱥᱤᱠᱷᱱᱟᱹᱛᱚᱜ ᱛᱟᱵᱚᱱ ᱯᱮ, ᱟᱨ ᱱᱤᱭᱟᱹ ᱠᱚ ᱵᱷᱤᱰᱤᱭᱳ ᱫᱚ ᱥᱤᱠᱷᱱᱟᱹᱛ ᱞᱟᱹᱜᱤᱫ ᱠᱚ ᱵᱮᱱᱟᱣ ᱠᱟᱫᱟ᱾ ᱛᱚ ᱜᱟᱛᱮ ᱠᱚ, ᱱᱤᱭᱟᱹ ᱵᱷᱤᱰᱤᱭᱳ ᱢᱮᱱᱮᱡ ᱨᱤᱠᱩᱭᱮᱥᱴ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱟᱛᱮ ᱥᱠᱨᱤᱱ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱠᱟᱛᱮ ᱯᱞᱤᱡ ᱠᱚᱯᱤᱨᱟᱭᱤᱴ ᱥᱴᱨᱟᱭᱤᱠ ᱮᱢ ᱫᱟᱲᱮᱭᱟᱜᱼᱟ, ᱢᱤᱫ ᱫᱷᱟᱣ SMS ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱟᱱᱫᱟᱨ ᱤᱧ ᱰᱤᱞᱤᱴ ᱠᱟᱛᱟᱢᱟ᱾ Thank you so much.